ᱢᱚᱱᱳᱨᱚᱧᱡᱚᱱ ᱞᱟᱹᱜᱤᱫ, ᱟᱨ ᱚᱠᱟ ᱫᱚ ᱢᱚᱱᱮ ᱪᱚᱧᱪᱚᱞ ᱞᱟᱹᱜᱤᱫ, ᱟᱨ ᱚᱠᱟ ᱫᱚ ᱱᱚᱣᱟ ᱢᱚᱱᱮ ᱨᱮ ᱛᱟᱱᱟᱣ ᱦᱮᱡ ᱞᱮᱱᱠᱷᱟᱱ ᱚᱱᱟ ᱞᱟᱸᱜᱟ ᱪᱟᱵᱟᱭ ᱞᱟᱹᱜᱤᱫ, ᱱᱚᱣᱟ ᱞᱟᱹᱜᱤᱫ ᱠᱚ ᱛᱮᱭᱟᱨ ᱞᱮᱫᱟ᱾ ᱟᱫᱚ ᱱᱚᱝᱠᱟ ᱱᱚᱝᱠᱟ ᱵᱮᱱᱟᱣ ᱵᱮᱱᱟᱣ ᱛᱮᱜᱮ ᱱᱚᱣᱟ ᱚᱠᱟ ᱫᱚ ᱪᱟᱣᱞᱮ ᱟᱨ ᱧᱮᱞᱮ ᱨᱟᱥᱟ ᱟᱨ ᱱᱚᱣᱟ ᱯᱷᱚᱞ ᱰᱚᱞ ᱨᱮᱭᱟᱜ ᱱᱚᱣᱟ ᱢᱤᱞᱟᱹᱣ ᱠᱟᱛᱮ ᱱᱚᱣᱟ ᱯᱟᱹᱨᱣᱟᱹ ᱦᱟᱺᱰᱤ ᱯᱟᱹᱦᱤᱞ ᱫᱷᱚᱢ ᱪᱤᱱ ᱫᱤᱥᱚᱢ ᱨᱮᱠᱚ ᱵᱮᱱᱟᱣ ᱞᱮᱫᱟ᱾ ᱡᱚᱦᱟᱨ ᱥᱟᱱᱟᱢ ᱠᱚᱜᱮ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱤᱦᱤᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱥᱟᱱᱟᱢ ᱧᱮᱧᱮᱞᱤᱭᱟᱹ ᱠᱚ, ᱥᱟᱱᱟᱢ ᱢᱟᱱᱚᱛᱟᱱ ᱠᱚ, ᱡᱩᱫᱤ ᱟᱵᱚ ᱱᱟᱥᱟ ᱨᱮᱭᱟᱜ ᱵᱚᱱ ᱠᱟᱛᱷᱟᱭ ᱠᱷᱟᱱ, ᱱᱟᱥᱟ ᱟᱵᱚᱣᱟᱜ ᱥᱚᱢᱟᱡᱽ ᱨᱮ ᱟᱹᱰᱤ ᱯᱨᱚᱵᱷᱟᱵᱽᱥᱟᱞᱤ ᱢᱮᱱᱟᱜᱼᱟ, ᱡᱟᱦᱟᱸ ᱫᱚ ᱱᱤᱛᱚᱜ ᱟᱹᱰᱤ ᱟᱸᱴ ᱯᱨᱚᱪᱚᱞᱚᱱ ᱢᱮᱱᱟᱜᱼᱟ, ᱟᱹᱰᱤ ᱟᱸᱴ ᱯᱨᱚᱵᱷᱟᱣ ᱟᱠᱟᱱᱟ᱾ ᱟᱨ ᱱᱚᱣᱟ ᱥᱚᱢᱟᱡᱽ ᱥᱩᱢᱩᱝ ᱫᱚ ᱵᱟᱝ, ᱥᱚᱢᱟᱡᱽ ᱠᱷᱚᱱ ᱵᱟᱦᱨᱮ ᱯᱩᱨᱟᱹ ᱫᱤᱥᱚᱢ ᱨᱮ, ᱯᱩᱨᱟᱹ ᱫᱤᱥᱚᱢ ᱨᱮᱫᱚ ᱵᱟᱝ, ᱯᱩᱨᱟᱹ ᱣᱟᱨᱞᱰ ᱨᱮ ᱱᱚᱣᱟ ᱱᱟᱥᱟ ᱨᱮᱭᱟᱜ ᱟᱹᱰᱤ ᱟᱸᱴ ᱯᱨᱚᱵᱷᱟᱣ ᱢᱮᱱᱟᱜᱼᱟ᱾ ᱟᱨ ᱱᱚᱣᱟ ᱱᱟᱥᱟ ᱛᱮ ᱟᱹᱰᱤ ᱩᱛᱟᱹᱨ ᱦᱚᱲ ᱱᱚᱣᱟ ᱨᱮ ᱟᱫᱮ ᱢᱮᱱᱟᱜ ᱠᱚᱣᱟ, ᱱᱚᱣᱟ ᱨᱮᱠᱚ ᱩᱱᱩᱢ ᱟᱸᱜᱮᱱ ᱟᱫ ᱩᱛᱟᱹᱨ ᱟᱠᱟᱱᱟ᱾ ᱟᱨ ᱡᱟᱦᱟᱸ ᱫᱚ ᱦᱟᱢᱮᱥᱟ ᱡᱟᱦᱟᱸ ᱱᱚᱣᱟ ᱱᱟᱥᱟ ᱩᱱᱠᱩ ᱠᱚ ᱵᱮᱣᱦᱟᱨᱮᱫ ᱠᱟᱱᱟ, ᱟᱨ ᱱᱚᱣᱟ ᱱᱟᱥᱟ ᱵᱮᱣᱦᱟᱨ ᱛᱮᱜᱮ ᱱᱚᱣᱟ ᱟᱹᱰᱤ ᱟᱸᱴ ᱩᱱᱠᱩᱣᱟᱜ ᱟᱫᱮ ᱵᱮᱱᱟᱣ ᱠᱟᱱᱟ, ᱟᱨ ᱟᱹᱰᱤ ᱩᱛᱟᱹᱨ ᱦᱚᱲ ᱱᱚᱣᱟ ᱱᱟᱥᱟ ᱠᱟᱠᱷᱟᱱ ᱛᱮᱠᱚ ᱵᱮᱨᱵᱟᱫ ᱦᱚᱸᱠᱚ ᱵᱮᱨᱵᱟᱫ ᱩᱛᱟᱹᱨ ᱠᱟᱱᱟ᱾ ᱛᱚᱵᱮ ᱠᱷᱟᱱ ᱱᱚᱣᱟ ᱱᱟᱥᱟ, ᱱᱚᱣᱟ ᱨᱮᱭᱟᱜ ᱮᱢ ᱠᱟᱛᱷᱟᱭ ᱠᱷᱟᱱ, ᱱᱟᱥᱟ ᱫᱚ ᱠᱟᱱᱟ ᱯᱟᱹᱨᱣᱟᱹ ᱦᱟᱺᱰᱤ, ᱟᱨ ᱯᱟᱹᱨᱣᱟᱹ ᱦᱟᱺᱰᱤ ᱠᱷᱚᱱ ᱜᱮ ᱱᱚᱣᱟ ᱱᱟᱥᱟ ᱫᱚ ᱮᱦᱚᱵ ᱞᱮᱱᱟ᱾ ᱟᱨ ᱱᱚᱣᱟ ᱯᱟᱹᱨᱣᱟᱹ ᱦᱟᱺᱰᱤ ᱠᱷᱚᱱ ᱱᱚᱣᱟ ᱱᱟᱥᱟ ᱮᱦᱚᱵ ᱠᱟᱛᱮ ᱱᱤᱛᱚᱜ ᱦᱟᱨᱮᱠ ᱨᱚᱠᱚᱢ ᱟᱹᱰᱤ ᱡᱩᱫᱟᱹ ᱥᱮ ᱟᱹᱰᱤ ᱨᱚᱠᱚᱢ, ᱟᱹᱰᱤ ᱞᱮᱠᱟᱱᱟᱜ ᱱᱟᱱᱟ ᱯᱨᱚᱠᱟᱨ ᱨᱮᱭᱟᱜ ᱱᱟᱥᱟ ᱠᱚ ᱵᱮᱣᱦᱟᱨᱮᱫ ᱠᱟᱱᱟ᱾ ᱟᱨ ᱱᱤᱛᱚᱜ ᱯᱩᱨᱟᱹ ᱫᱤᱥᱚᱢ ᱨᱮᱢ ᱧᱮᱞ ᱞᱮᱠᱷᱟᱱ ᱟᱹᱰᱤ ᱡᱩᱫᱟᱹ ᱡᱩᱫᱟᱹ ᱱᱤᱛᱚᱜ ᱱᱟᱥᱟ, ᱟᱹᱰᱤ ᱟᱡᱤᱵ ᱟᱡᱤᱵ ᱛᱟᱹᱨᱤᱠᱟ ᱨᱮᱭᱟᱜ ᱱᱟᱥᱟ ᱠᱚ ᱵᱮᱣᱦᱟᱨᱮᱫ ᱠᱟᱱᱟ ᱟᱨ ᱠᱚ ᱱᱟᱥᱟᱜ ᱠᱟᱱᱟ᱾ ᱛᱚᱵᱮ ᱠᱷᱟᱱ ᱡᱟᱦᱟᱸ ᱥᱨᱤᱥᱴᱤ ᱠᱟᱱᱟ ᱱᱟᱥᱟ ᱨᱮᱭᱟᱜ, ᱱᱚᱣᱟ ᱫᱚ ᱯᱟᱹᱨᱣᱟᱹ ᱦᱟᱺᱰᱤ ᱠᱷᱚᱡ᱾ ᱟᱨ ᱛᱚᱵᱮ ᱱᱚᱣᱟ ᱱᱤᱛᱚᱜ ᱟᱵᱚᱣᱟᱜ ᱥᱚᱢᱟᱡᱽ ᱨᱮ ᱱᱚᱣᱟ ᱯᱟᱹᱨᱣᱟᱹ ᱦᱟᱺᱰᱤ ᱦᱚᱸ ᱟᱹᱰᱤ ᱟᱸᱴ ᱯᱨᱚᱵᱷᱟᱣ ᱢᱮᱱᱟᱜᱼᱟ, ᱟᱹᱰᱤ ᱟᱸᱴ ᱱᱚᱣᱟ ᱨᱮᱵᱚᱱ ᱟᱫᱤ ᱠᱟᱱᱟ, ᱱᱚᱣᱟ ᱨᱮ ᱟᱹᱰᱤ ᱟᱸᱴ ᱵᱚᱱ ᱟᱫᱚᱛ ᱛᱮᱵᱚᱱ ᱢᱚᱡᱽᱵᱩᱨ ᱠᱟᱱᱟ, ᱞᱟᱪᱟᱨ ᱠᱟᱱᱟ ᱵᱚᱱ, ᱟᱨ ᱱᱤᱛᱚᱜ ᱟᱵᱚ ᱵᱚᱱ ᱵᱮᱣᱦᱟᱨ ᱠᱟᱱᱟ᱾ ᱡᱟᱦᱟᱸ ᱞᱮᱠᱟ ᱜᱮ ᱱᱚᱣᱟᱛᱮ ᱛᱤᱱᱟᱹᱜ ᱦᱚᱲ ᱵᱚᱱ ᱵᱮᱨᱵᱟᱫᱚᱜ ᱠᱟᱱᱟ, ᱢᱮᱱᱠᱷᱟᱱ ᱵᱮᱨᱵᱟᱫᱚᱜ ᱠᱟᱱ ᱨᱮᱦᱚᱸ, ᱮᱱ ᱨᱮᱦᱚᱸ ᱱᱚᱣᱟ ᱱᱟᱥᱟ ᱥᱮ ᱱᱚᱣᱟ ᱯᱟᱹᱨᱣᱟᱹ ᱦᱟᱺᱰᱤ ᱵᱟᱵᱚᱱ ᱵᱟᱹᱜᱤ ᱫᱟᱲᱮᱭᱟᱜ ᱠᱟᱱᱟ᱾ ᱠᱟᱨᱚᱱ ᱪᱮᱫᱟᱜ ᱮᱱᱛᱮ ᱱᱚᱣᱟ ᱱᱟᱥᱟ ᱨᱮ ᱟᱵᱚ ᱵᱚᱱ ᱟᱫᱚᱛ ᱵᱚᱱ ᱵᱮᱱᱟᱣ ᱟᱠᱟᱫᱟ᱾ ᱟᱨ ᱱᱚᱣᱟ ᱨᱮ ᱟᱫᱚᱛ ᱱᱩᱱᱟᱹᱜ ᱟᱸᱴᱮ ᱢᱚᱡᱽᱵᱩᱨ ᱟᱠᱟᱫ ᱵᱚᱱᱟ ᱡᱮ ᱱᱚᱣᱟ ᱟᱵᱚ ᱤᱠᱟᱹ ᱦᱚᱸ ᱵᱟᱵᱚᱱ ᱤᱠᱟᱹ ᱫᱟᱲᱮᱭᱟᱜ ᱠᱟᱱᱟ᱾ ᱟᱨ ᱱᱤᱛ ᱦᱟᱹᱵᱤᱡ ᱡᱟᱦᱟᱸ ᱛᱤᱱᱟᱹᱜ ᱦᱚᱲ ᱠᱚ ᱵᱮᱨᱵᱟᱫ ᱟᱠᱟᱱ ᱨᱮᱦᱚᱸ, ᱟᱵᱚ ᱧᱮᱧᱮᱞ ᱛᱩᱞᱩᱡ ᱱᱚᱣᱟ ᱨᱮ ᱱᱚᱝᱠᱟ ᱜᱮ ᱟᱵᱚᱣᱟᱜ ᱥᱚᱢᱟᱡᱽ ᱨᱮ ᱵᱚᱞᱚ ᱟᱠᱟᱱᱟ᱾ ᱟᱨ ᱱᱚᱣᱟ ᱚᱱᱟ ᱟᱫᱚᱛ ᱰᱟᱞᱟᱣ ᱪᱩᱠᱟᱹᱣ ᱠᱟᱱᱛᱮ, ᱟᱫᱚᱛ ᱵᱮᱱᱟᱣ ᱪᱩᱠᱟᱹᱣ ᱠᱟᱱᱛᱮ, ᱱᱚᱣᱟ ᱫᱚ ᱥᱤᱲᱦᱤ ᱵᱟᱭ ᱥᱤᱲᱦᱤ ᱱᱚᱣᱟ ᱟᱫᱚᱛ ᱵᱮᱱᱟᱣ ᱪᱟᱞᱟᱜ ᱠᱟᱱᱟ᱾ ᱟᱨ ᱱᱚᱣᱟ ᱨᱮ ᱟᱵᱚ ᱵᱚᱱ ᱢᱚᱡᱽᱵᱩᱨ ᱟᱠᱟᱱᱟ᱾ ᱛᱚᱵᱮ ᱠᱷᱟᱱ ᱥᱟᱱᱟᱢ ᱧᱮᱧᱮᱞᱤᱭᱟᱹ ᱠᱚ, ᱥᱟᱱᱟᱢ ᱢᱟᱱᱚᱛᱟᱱ ᱠᱚ, ᱠᱟᱛᱷᱟ ᱫᱚ ᱱᱚᱣᱟ ᱠᱟᱱᱟ ᱡᱮ ᱱᱚᱣᱟ ᱱᱟᱥᱟ, ᱱᱚᱣᱟ ᱯᱟᱹᱨᱣᱟᱹ ᱦᱟᱺᱰᱤ, ᱱᱚᱣᱟ ᱚᱠᱟ ᱠᱷᱚᱱ ᱮᱛᱚᱦᱚᱵ ᱞᱮᱱᱟ, ᱚᱠᱟ ᱠᱷᱚᱱ ᱥᱨᱤᱥᱴᱤ ᱞᱮᱱᱟ, ᱚᱠᱟ ᱠᱷᱚᱱ ᱦᱮᱡ ᱟᱠᱟᱱᱟ, ᱟᱨ ᱛᱤᱥ ᱱᱚᱣᱟ ᱨᱮᱭᱟᱜ ᱥᱨᱤᱥᱴᱤ ᱠᱟᱱᱟ, ᱟᱨ ᱚᱠᱚᱭ ᱥᱨᱤᱥᱴᱤ ᱠᱮᱫᱟ, ᱱᱚᱣᱟ ᱵᱟᱨᱮᱛᱮ ᱵᱟᱰᱟᱭ ᱞᱟᱹᱜᱤᱫ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱛᱚᱵᱮ ᱠᱷᱟᱱ ᱠᱟᱛᱷᱟ ᱫᱚ ᱱᱚᱣᱟ ᱠᱟᱱᱟ, ᱡᱟᱦᱟᱸ ᱱᱚᱣᱟ ᱯᱟᱹᱨᱣᱟᱹ ᱦᱟᱺᱰᱤ ᱨᱮᱭᱟᱜ ᱠᱟᱛᱷᱟ, ᱱᱚᱣᱟ ᱫᱚ ᱡᱟᱦᱟᱸ ᱮᱛᱚᱦᱚᱵ ᱞᱮᱱᱟ, ᱚᱠᱟ ᱫᱚ ᱟᱹᱰᱤ ᱢᱟᱲᱟᱝ ᱠᱷᱚᱱ ᱜᱮ ᱮᱛᱚᱦᱚᱵ ᱞᱮᱱᱟ, ᱡᱟᱦᱟᱸ ᱫᱚ ᱱᱚᱣᱟ ᱤᱥᱟ ᱢᱟᱹᱥᱤ ᱠᱷᱚᱱ ᱞᱟᱦᱟ, ᱚᱠᱟ ᱫᱚ ᱤᱥᱟ ᱢᱟᱹᱥᱤ ᱠᱷᱚᱱ ᱞᱟᱦᱟ 7000 ᱥᱟᱞ ᱞᱟᱦᱟ ᱨᱮᱱᱟᱜ ᱠᱟᱛᱷᱟ ᱠᱟᱱᱟ, ᱚᱠᱟ ᱫᱚ ᱱᱚᱣᱟ ᱯᱟᱹᱨᱣᱟᱹ ᱦᱟᱺᱰᱤ ᱮᱛᱚᱦᱚᱵ ᱞᱮᱱᱟ ᱥᱮ ᱱᱚᱣᱟ ᱥᱤᱨᱡᱚᱱ ᱞᱮᱱᱟ᱾ ᱟᱨ ᱡᱟᱦᱟᱸ ᱱᱚᱣᱟ ᱥᱤᱨᱡᱚᱱ ᱞᱮᱱᱟ, ᱱᱚᱣᱟ ᱫᱚ ᱪᱤᱱ ᱫᱤᱥᱚᱢ ᱠᱷᱚᱱ ᱠᱚ ᱥᱨᱤᱥᱴᱤ ᱞᱮᱫᱟ, ᱚᱸᱰᱮ ᱠᱷᱚᱱ ᱮᱛᱚᱦᱚᱵ ᱞᱮᱱᱟ᱾ ᱟᱨ ᱚᱸᱰᱮ ᱜᱮ ᱱᱚᱣᱟ ᱨᱮᱭᱟᱜ ᱥᱤᱨᱡᱚᱱ ᱫᱚ ᱦᱩᱭ ᱞᱮᱱᱟ, ᱡᱟᱦᱟᱸ ᱫᱚ ᱚᱸᱰᱮ ᱦᱟᱥᱟ ᱨᱮᱭᱟᱜ ᱵᱟᱨᱛᱚᱱ ᱨᱮ ᱥᱮ ᱦᱟᱥᱟ ᱨᱮᱭᱟᱜ ᱠᱟᱨᱟᱦᱤ ᱥᱮ ᱚᱱᱟ ᱨᱮᱭᱟᱜ ᱦᱟᱥᱟ ᱨᱮᱭᱟᱜ ᱵᱟᱨᱛᱚᱱ ᱨᱮ ᱱᱚᱣᱟ ᱫᱚ ᱪᱟᱣᱞᱮ ᱟᱨ ᱧᱮᱞᱮ ᱨᱟᱥᱟ ᱟᱨ ᱱᱚᱣᱟ ᱯᱷᱚᱞ ᱰᱚᱞ ᱨᱮᱭᱟᱜ ᱱᱚᱣᱟ ᱫᱚ ᱢᱤᱞᱟᱹᱣ ᱠᱟᱛᱮ ᱱᱚᱣᱟ ᱯᱟᱹᱨᱣᱟᱹ ᱦᱟᱺᱰᱤ ᱠᱚ ᱵᱮᱱᱟᱣ ᱞᱮᱫᱟ᱾ ᱟᱨ ᱱᱚᱣᱟ ᱯᱟᱹᱨᱣᱟᱹ ᱦᱟᱺᱰᱤ ᱚᱠᱟ ᱠᱚ ᱵᱮᱱᱟᱣ ᱞᱮᱫ, ᱱᱚᱣᱟ ᱫᱚ ᱚᱱᱮᱧ ᱞᱟᱹᱭ ᱠᱮᱫ, ᱤᱥᱟ ᱢᱟᱹᱥᱤ ᱠᱷᱚᱱ 7000 ᱥᱟᱞ ᱞᱟᱦᱟ, ᱚᱠᱟ ᱫᱚ ᱪᱤᱱ ᱫᱤᱥᱚᱢ ᱨᱮ ᱱᱚᱣᱟ ᱠᱚ ᱮᱛᱚᱦᱚᱵ ᱞᱮᱫᱟ᱾ ᱟᱨ ᱱᱚᱣᱟ ᱫᱚ ᱪᱮᱫ ᱞᱮᱠᱟ ᱛᱮᱠᱚ ᱮᱛᱚᱦᱚᱵ ᱞᱮᱫᱟ, ᱱᱚᱣᱟ ᱦᱚᱧ ᱞᱟᱹᱭ ᱟᱯᱮᱭᱟ᱾ ᱡᱟᱦᱟᱸ ᱱᱚᱣᱟ ᱡᱚᱢ ᱡᱤᱱᱤᱥ, ᱡᱚᱢᱟᱜ ᱡᱤᱱᱤᱥ ᱠᱚ ᱱᱚᱣᱟ ᱟᱹᱰᱤ ᱨᱚᱠᱚᱢ ᱵᱷᱮᱨᱟᱭᱴᱤ ᱠᱚ ᱛᱮᱭᱟᱨᱮᱫ ᱛᱟᱦᱮᱱᱟ, ᱟᱹᱰᱤ ᱞᱮᱠᱟᱱᱟᱜ ᱠᱚ ᱯᱨᱚᱭᱳᱜᱮᱫ ᱛᱟᱦᱮᱱᱟ᱾ ᱦᱟᱱᱠᱟ ᱛᱮ ᱱᱟᱝᱠᱟ ᱛᱮ, ᱦᱟᱱᱠᱟ ᱛᱮᱭᱟᱨ ᱠᱟᱛᱮ, ᱱᱟᱝᱠᱟ ᱛᱮᱭᱟᱨ ᱠᱟᱛᱮ, ᱦᱟᱱᱟ ᱥᱚᱸᱜᱮ ᱱᱟᱣᱟ ᱥᱚᱸᱜᱮ, ᱡᱚᱛᱚ ᱥᱚᱸᱜᱮ, ᱦᱟᱱᱟ ᱱᱟᱣᱟ ᱥᱚᱸᱜᱮ ᱢᱮᱥᱟᱞ ᱠᱚᱥᱟᱞ ᱛᱮ ᱛᱮᱭᱟᱨ ᱠᱟᱛᱮ ᱥᱮ ᱚᱱᱟ ᱤᱥᱤᱱ ᱵᱟᱥᱟᱝ ᱠᱟᱛᱮ ᱱᱚᱝᱠᱟ ᱠᱟᱛᱮ ᱠᱚ ᱡᱚᱢᱮᱫ ᱛᱟᱦᱮᱱᱟ, ᱱᱟᱣᱟ ᱱᱟᱣᱟᱱᱟᱜ ᱟᱭᱴᱮᱢ ᱠᱚ ᱵᱮᱱᱟᱣᱮᱫ ᱛᱟᱦᱮᱱᱟ᱾ ᱟᱫᱚ ᱱᱚᱝᱠᱟ ᱱᱚᱝᱠᱟ ᱵᱮᱱᱟᱣ ᱵᱮᱱᱟᱣ ᱛᱮᱜᱮ ᱱᱚᱣᱟ ᱚᱠᱟ ᱫᱚ ᱪᱟᱣᱞᱮ ᱟᱨ ᱧᱮᱞᱮ ᱨᱟᱥᱟ ᱟᱨ ᱱᱚᱣᱟ ᱯᱷᱚᱞ ᱰᱚᱞ ᱨᱮᱭᱟᱜ ᱱᱚᱣᱟ ᱢᱤᱞᱟᱹᱣ ᱠᱟᱛᱮ ᱱᱚᱣᱟ ᱯᱟᱹᱨᱣᱟᱹ ᱦᱟᱺᱰᱤ ᱯᱟᱹᱦᱤᱞ ᱫᱚᱢ ᱪᱤᱱ ᱫᱤᱥᱚᱢ ᱨᱮᱠᱚ ᱵᱮᱱᱟᱣ ᱞᱮᱫᱟ᱾ ᱟᱨ ᱚᱸᱰᱮ ᱠᱷᱚᱱ ᱜᱮ ᱱᱚᱣᱟ ᱨᱮᱭᱟᱜ ᱥᱨᱤᱥᱴᱤ ᱫᱚ ᱦᱩᱭ ᱞᱮᱱᱟ᱾ ᱟᱨ ᱤᱱᱟᱹ ᱛᱟᱭᱚᱢ ᱡᱟᱦᱟᱸ ᱫᱚ ᱤᱥᱟ ᱢᱟᱥᱤ ᱠᱷᱚᱱ, ᱚᱠᱟ ᱫᱚ 6000 ᱥᱟᱞ ᱢᱟᱲᱟᱝ ᱨᱮ, ᱟᱨ ᱚᱱᱟ ᱫᱚ ᱟᱨᱢᱮᱱᱤᱭᱟ ᱨᱮᱠᱚ ᱵᱮᱱᱟᱣ ᱞᱮᱫᱟ᱾ ᱟᱨ ᱱᱚᱝᱠᱟ ᱱᱚᱝᱠᱟ ᱛᱮ ᱜᱚᱴᱟ ᱫᱤᱥᱚᱢ ᱵᱟᱹᱭ ᱵᱟᱹᱭ ᱛᱮ ᱱᱚᱣᱟ ᱯᱟᱹᱨᱣᱟᱹ ᱦᱟᱺᱰᱤ ᱵᱮᱱᱟᱣ ᱠᱚ ᱮᱦᱚᱵ ᱮᱱᱟ᱾ ᱟᱨ ᱚᱱᱠᱟ ᱞᱮᱠᱟᱛᱮ ᱜᱚᱴᱟ ᱫᱤᱥᱚᱢ ᱨᱮ ᱵᱟᱹᱭ ᱵᱟᱹᱭ ᱛᱮ ᱱᱚᱣᱟ ᱯᱟᱹᱨᱣᱟᱹ ᱦᱟᱺᱰᱤ ᱨᱮᱭᱟᱜ ᱵᱮᱱᱟᱣ ᱯᱨᱚᱪᱚᱞᱚᱱ ᱮᱱᱟ᱾ ᱟᱨ ᱱᱚᱝᱠᱟ ᱞᱮᱠᱟᱜᱮ ᱱᱚᱣᱟ ᱯᱟᱹᱨᱣᱟᱹ ᱦᱟᱺᱰᱤ ᱠᱚ ᱵᱮᱱᱟᱣ ᱞᱮᱫᱟ᱾ ᱟᱨ ᱟᱹᱠᱷᱤᱨ ᱛᱮ ᱱᱚᱣᱟ ᱯᱟᱹᱨᱣᱟᱹ ᱦᱟᱺᱰᱤ ᱪᱮᱫ ᱞᱟᱹᱜᱤᱫ ᱠᱚ ᱵᱮᱱᱟᱣ ᱞᱮᱫᱟ, ᱱᱚᱣᱟ ᱦᱚᱸᱧ ᱞᱟᱹᱭ ᱛᱚᱨᱟᱣ ᱯᱮᱭᱟ᱾ ᱡᱟᱦᱟᱸ ᱫᱚ ᱱᱚᱣᱟ ᱯᱟᱹᱨᱣᱟᱹ ᱦᱟᱺᱰᱤ ᱚᱠᱟ ᱠᱚ ᱵᱮᱱᱟᱣ ᱞᱮᱫ, ᱱᱚᱣᱟ ᱨᱮᱭᱟᱜ ᱩᱫᱽᱫᱮᱥᱥᱚ ᱫᱚ ᱱᱚᱣᱟ ᱛᱟᱦᱮᱸ ᱠᱟᱱᱟ, ᱡᱟᱦᱟᱸ ᱫᱚ ᱢᱚᱱᱳᱨᱚᱧᱡᱚᱱ ᱞᱟᱹᱜᱤᱫ, ᱟᱨ ᱚᱠᱟ ᱫᱚ ᱢᱚᱱᱮ ᱪᱚᱧᱪᱚᱞ ᱞᱟᱹᱜᱤᱫ, ᱟᱨ ᱚᱠᱟ ᱫᱚ ᱱᱚᱣᱟ ᱢᱚᱱᱮ ᱨᱮ ᱛᱟᱱᱟᱣ ᱦᱮᱡ ᱞᱮᱱᱠᱷᱟᱱ ᱚᱱᱟ ᱞᱟᱸᱜᱟ ᱪᱟᱵᱟᱭ ᱞᱟᱹᱜᱤᱫ, ᱱᱚᱣᱟ ᱞᱟᱹᱜᱤᱫ ᱠᱚ ᱛᱮᱭᱟᱨ ᱞᱮᱫᱟ᱾ ᱟᱨ ᱡᱟᱦᱟᱸ ᱫᱚ ᱱᱚᱣᱟ ᱢᱚᱱᱮ ᱪᱚᱧᱪᱚᱞᱚᱜ ᱞᱟᱹᱜᱤᱫ, ᱱᱚᱣᱟ ᱞᱟᱹᱜᱤᱫ ᱠᱚ ᱛᱮᱭᱟᱨ ᱞᱮᱫᱟ᱾ ᱱᱚᱣᱟ ᱯᱟᱹᱨᱣᱟᱹ ᱦᱟᱺᱰᱤ ᱟᱵᱚᱣᱟᱜ ᱥᱚᱢᱟᱡᱽ ᱨᱮ ᱚᱠᱟ ᱞᱮᱠᱟᱛᱮ ᱠᱚᱱᱴᱨᱳᱞᱚᱜ, ᱚᱱᱟ ᱨᱮᱜᱮ ᱵᱚᱱ ᱦᱩᱫᱤᱥ ᱛᱟᱞᱟ ᱫᱟᱲᱮᱭᱟᱜᱼᱟ᱾ ᱛᱚᱵᱮ ᱱᱚᱰᱮ ᱜᱮ ᱵᱷᱤᱰᱤᱭᱳ ᱫᱚ ᱱᱚᱣᱟ ᱫᱚᱧ ᱢᱩᱪᱟᱹᱫ ᱠᱟᱜ ᱠᱟᱱᱟ, ᱛᱷᱩᱠᱩᱢ ᱠᱟᱜ ᱠᱟᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱛᱚ ᱠᱚᱜᱮ ᱡᱚᱦᱟᱨ᱾